ᱦᱮᱞᱳ᱾ ᱦᱮᱞᱳ᱾ ᱦᱮᱸ, ᱯᱟᱨᱜᱟᱱᱟ ᱵᱟᱵᱟ, ᱡᱚᱦᱟᱨ ᱜᱮ᱾ ᱦᱮᱸ, ᱡᱚᱦᱟᱨ᱾ ᱟᱹᱞᱤᱧ ᱪᱟᱹᱴᱟᱹᱱᱤ ᱫᱟᱜ ᱢᱟᱹᱡᱷᱤ ᱦᱚᱯᱚᱱ ᱞᱤᱧ ᱢᱮᱱᱮᱫᱼᱟ, ᱵᱷᱟᱜᱽᱣᱟᱱᱛ ᱢᱩᱨᱢᱩ᱾ ᱦᱮᱸ, ᱦᱮᱸ, ᱞᱟᱹᱭ ᱵᱤᱱ᱾ ᱟᱫᱚ ᱱᱚᱜᱼᱚᱭ ᱡᱮ ᱯᱟᱨᱵᱚᱛᱤ ᱢᱩᱨᱢᱩ ᱛᱟᱹᱠᱤᱱ ᱡᱟᱦᱟᱸ ᱡᱚᱱᱰᱨᱟ ᱜᱚᱰᱟ ᱠᱷᱚᱱ ᱡᱟᱦᱟᱸ ᱪᱤᱴᱷᱤ ᱥᱟᱠᱟᱢ ᱠᱤᱱ ᱵᱷᱮᱡᱟ ᱟᱠᱟᱫ ᱵᱤᱱᱟ ᱱᱟᱦᱟᱜ, ᱟᱫᱚ ᱡᱚᱛᱚ ᱜᱮ ᱱᱟᱦᱟᱜ ᱠᱤᱱ ᱦᱟᱹᱴᱤᱧ ᱵᱟᱲᱟ ᱟᱠᱟᱫ ᱠᱚᱣᱟ ᱱᱟᱦᱟᱜ ᱠᱤᱱ ᱞᱟᱹᱭᱮᱫᱼᱟ᱾ ᱟᱫᱚ ᱱᱚᱣᱟ ᱤᱫᱤ ᱠᱟᱛᱮ ᱢᱟᱥᱮ ᱪᱮᱫ ᱞᱮᱠᱟ ᱵᱤᱱ ᱜᱟᱞᱢᱟᱨᱟᱣ ᱵᱟᱲᱟ ᱠᱮᱫ ᱛᱟᱵᱚᱱᱟ? ᱫᱮᱠᱷᱚ, ᱠᱟᱛᱷᱟ ᱫᱚ ᱟᱵᱚᱣᱟᱜ ᱫᱚ ᱢᱤᱫᱴᱮᱱ ᱵᱮᱵᱚᱥᱛᱷᱟ ᱢᱮᱱᱟᱜ ᱛᱟᱵᱚᱱᱟ ᱛᱚ᱾ ᱦᱳᱭ, ᱦᱳᱭ᱾ ᱟᱨ ᱫᱷᱟᱯ ᱣᱟᱭᱤᱡ ᱵᱟᱵᱚᱱ ᱵᱤᱪᱟᱹᱨ ᱞᱮᱠᱷᱟᱱ ᱫᱚ ᱟᱹᱞᱤᱧ ᱪᱤᱠᱟᱹ ᱞᱤᱧ ᱩᱱ ᱞᱟᱹᱭ ᱟᱠᱟᱫ ᱠᱚᱣᱟ᱾ ᱚᱸᱰᱮ ᱟᱹᱛᱩ ᱨᱮ ᱢᱟ ᱟᱡ ᱵᱟᱭ ᱜᱟᱞᱢᱟᱨᱟᱣ ᱜᱮ ᱵᱟᱝ ᱦᱩᱭ ᱠᱟᱱ ᱫᱚ᱾ ᱦᱳᱭ, ᱚᱱᱠᱟ ᱢᱟ ᱫᱩᱲᱩᱵ ᱮ ᱰᱟᱠᱮ ᱞᱮᱫ ᱜᱮᱭᱟ, ᱟᱨ ᱟᱡ ᱢᱟ ᱥᱳᱥᱟᱞ ᱢᱤᱰᱤᱭᱟ ᱨᱮ ᱟᱹᱰᱤ ᱞᱮᱠᱟᱱ ᱠᱟᱛᱷᱟᱭ ᱞᱟᱹᱭᱮᱫ ᱜᱮᱭᱟ ᱚᱸᱰᱮᱱᱟᱜ ᱤᱫᱤ ᱠᱟᱛᱮ ᱢᱟ᱾ ᱟᱫᱚ ᱟᱹᱞᱤᱧ ᱢᱟᱞᱤᱧ ᱢᱮᱱᱟ, ᱫᱷᱟᱯ ᱢᱟᱵᱤᱱ ᱢᱮᱱᱮᱫ ᱜᱮᱭᱟ, ᱱᱟᱯᱟᱭ ᱠᱟᱛᱷᱟ ᱜᱮᱵᱤᱱ ᱞᱟᱹᱭᱮᱫᱼᱟ᱾ ᱟᱫᱚ ᱱᱚᱣᱟ ᱠᱚᱜᱮ ᱦᱩᱱᱟᱹᱝ ᱟᱹᱵᱤᱱ ᱦᱩᱱᱟᱹᱝ ᱚᱱᱛᱮ ᱠᱷᱚᱱ ᱠᱟᱹᱴᱤᱡ ᱯᱨᱮᱥᱟᱨ ᱦᱩᱱᱟᱹᱝ ᱵᱤᱱ ᱮᱢ ᱧᱚᱜᱟ᱾ ᱢᱟᱥᱮ ᱥᱟᱶᱛᱟ ᱨᱮᱱᱟᱜ, ᱥᱚᱢᱟᱡᱽ ᱨᱮᱱᱟᱜ ᱠᱟᱛᱷᱟ ᱢᱟ ᱟᱹᱰᱤ ᱵᱟᱝ ᱴᱷᱤᱠ ᱵᱷᱟᱜ ᱵᱷᱟᱝᱠᱩᱨ ᱠᱟᱛᱷᱟ ᱨᱟᱠᱟᱵ ᱠᱟᱱᱟ ᱟᱨ ᱟᱞᱮ ᱠᱚᱠᱚ ᱧᱩᱛᱩᱢ ᱦᱟᱹᱨ ᱦᱟᱞᱟᱝᱮᱫ ᱞᱮᱭᱟ᱾ ᱟᱫᱚ ᱢᱟ ᱟᱯᱮ ᱢᱮᱫ ᱞᱩᱛᱩᱨᱟᱜ ᱛᱟᱵᱚᱱ ᱯᱮ, ᱚᱱᱠᱟ ᱠᱟᱹᱴᱤᱡ ᱢᱮᱱ ᱧᱚᱜ ᱠᱚ ᱠᱷᱟᱱ ᱜᱮ ᱦᱩᱱᱟᱹᱝ᱾ ᱵᱟᱝᱟ, ᱢᱮᱱ ᱟᱠᱟᱫ ᱠᱚᱣᱟᱞᱤᱧ ᱢᱮᱱ ᱫᱚ᱾ ᱦᱳᱭ, ᱦᱳᱭ᱾ ᱪᱮᱫ ᱧᱟᱢ ᱵᱟᱠᱚ ᱥᱚᱢᱚᱭᱚᱜ ᱠᱟᱱᱟ, ᱵᱟᱹᱞᱤᱧ ᱢᱮᱱ ᱫᱟᱲᱮᱭᱟᱜ ᱠᱟᱱᱟ᱾ ᱦᱳᱭ, ᱦᱳᱭ᱾ ᱛᱚ ᱜᱟᱯᱟ ᱵᱟᱝ ᱢᱮᱭᱟᱝ, ᱢᱚᱝᱜᱚᱞ ᱵᱟᱨ ᱦᱤᱞᱳᱜ᱾ ᱟᱪᱪᱷᱟ᱾ ᱢᱚᱝᱜᱚᱞ ᱵᱟᱨ ᱦᱤᱞᱳᱜ ᱯᱟᱞᱮᱱ ᱟᱹᱞᱤᱧ ᱚᱱᱛᱮ ᱞᱤᱧ ᱪᱟᱞᱟᱜ ᱟᱹᱞᱤᱧ᱾ ᱦᱳᱭ, ᱦᱳᱭ, ᱦᱳᱭ᱾ ᱟᱫᱚ ᱞᱤᱧ ᱢᱟᱹᱡᱷᱤ ᱥᱟᱶ ᱧᱟᱯᱟᱢ, ᱦᱳᱭ᱾ ᱧᱟᱯᱟᱢ ᱟᱹᱞᱤᱧ, ᱦᱮᱸ ᱥᱮ? ᱟᱨ ᱦᱳᱭ, ᱦᱳᱭ᱾ ᱥᱚᱵᱷᱟ ᱠᱚᱨᱮ ᱞᱤᱧ ᱢᱮᱱ ᱮᱫᱟ, ᱢᱟᱹᱡᱷᱤ ᱡᱩᱫᱤ ᱵᱟᱭ ᱪᱟᱞᱟᱜ ᱠᱟᱱ ᱠᱷᱟᱱ ᱫᱚ ᱟᱢ ᱠᱟᱹᱴᱤᱡ ᱥᱚᱝᱜᱮ ᱦᱟᱛᱟᱣ ᱠᱟᱛᱮ ᱤᱭᱟᱹᱭ ᱢᱮ᱾ ᱦᱳᱭ, ᱦᱳᱭ᱾ ᱟᱫᱚ ᱢᱚᱝᱜᱚᱞ ᱵᱟᱨ ᱛᱚ ᱦᱚᱭᱛᱚ ᱞᱮ ᱧᱟᱯᱟᱢ ᱫᱟᱲᱮᱭᱟᱜᱼᱟ᱾ ᱦᱳᱭ, ᱦᱳᱭ᱾ ᱮᱱᱠᱷᱟᱱ ᱱᱚᱜᱼᱚᱭ ᱟᱹᱰᱤ ᱞᱮᱠᱟᱱ ᱠᱟᱛᱷᱟ ᱨᱟᱠᱟᱵ ᱠᱟᱱᱟ, ᱯᱟᱨᱜᱟᱱᱟ ᱵᱟᱵᱟ ᱠᱚ ᱮᱢᱟᱱ ᱛᱮᱢᱟᱱ ᱡᱚᱛᱚ ᱦᱟᱹᱨ ᱦᱟᱞᱟᱝ ᱧᱩᱛᱩᱢ ᱥᱟᱢᱴᱟᱣᱮᱫ ᱠᱚᱣᱟᱭ, ᱚᱱᱟ ᱥᱳᱥᱟᱞ ᱢᱤᱰᱤᱭᱟ ᱛᱟᱞᱟᱛᱮ᱾ ᱮᱱᱠᱷᱟᱱ ᱱᱚᱣᱟ ᱠᱚ ᱧᱮᱞ ᱵᱟᱲᱟ ᱠᱟᱛᱮ ᱵᱟᱹᱲᱤᱡ ᱵᱩᱡᱷᱟᱹᱜ ᱠᱟᱱᱟ, ᱟᱨ ᱟᱯᱮ ᱠᱚ ᱛᱟᱦᱮᱱ ᱛᱩᱞᱩᱡ ᱡᱩᱫᱤ ᱱᱚᱝᱠᱟ ᱦᱩᱭᱩᱜᱼᱟ, ᱮᱱᱠᱷᱟᱱ ᱢᱟ ᱠᱟᱹᱴᱤᱡ ᱫᱩᱠ ᱵᱩᱡᱷᱟᱹᱜᱼᱟ᱾ ᱟᱨ ᱱᱚᱜᱼᱚᱭ ᱦᱟᱸᱜ ᱟᱹᱠᱤᱱ ᱢᱟ ᱡᱟᱦᱟᱸ ᱪᱤᱴᱷᱤ ᱠᱤᱱ ᱚᱞ ᱛᱚᱞ ᱠᱟᱛᱮ ᱠᱤᱱ ᱵᱷᱮᱡᱟ ᱟᱵᱚᱱ ᱠᱟᱱᱟ, ᱟᱨ ᱚᱱᱟ ᱠᱚᱦᱚᱸ ᱵᱚ ᱧᱮᱞᱮᱫ ᱜᱮᱭᱟ ᱱᱟᱦᱟᱜ᱾ ᱟᱫᱚ ᱫᱷᱟᱯ ᱠᱟᱛᱷᱟ ᱢᱟ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱫᱚ ᱱᱚᱜᱼᱚᱭ ᱚᱱᱟ ᱞᱟᱛᱟᱨ ᱫᱷᱟᱯ ᱨᱮᱱ ᱜᱮ ᱚᱱᱟ ᱫᱷᱟᱯ ᱚᱠᱟ ᱞᱮᱠᱟ ᱨᱟᱠᱟᱵᱼᱟ, ᱚᱱᱟ ᱦᱚᱸ ᱵᱟᱠᱚ ᱩᱭᱦᱟᱹᱨᱮᱫ ᱛᱟᱵᱚᱱᱟ ᱟᱵᱚᱨᱮᱱ ᱜᱚᱢᱠᱮ ᱠᱚ᱾ ᱟᱨ ᱛᱮᱦᱮᱧ ᱟᱹᱞᱤᱧ ᱞᱤᱧ ᱢᱮᱱᱟ, ᱦᱳᱭ, ᱟᱹᱞᱤᱧ ᱞᱤᱧ ᱢᱮᱱᱟ, ᱵᱟᱹᱲᱤᱡ ᱨᱮᱦᱚᱸᱭ ᱠᱷᱟᱨᱟᱯ ᱨᱮᱦᱚᱸᱭ, ᱟᱫᱚ ᱡᱚᱠᱷᱚᱱ ᱥᱟᱶᱛᱟ ᱥᱚᱢᱟᱡᱽ ᱠᱟᱹᱴᱩᱵ ᱩᱫᱩᱜ ᱠᱟᱛᱮ ᱱᱚᱝᱠᱟᱱ ᱠᱟᱛᱷᱟᱭ ᱢᱮᱱ ᱫᱟᱲᱮᱭᱟᱜ ᱠᱟᱱᱟ, ᱟᱫᱚ ᱪᱚᱞᱚ ᱵᱚᱱ ᱱᱩᱭ ᱤᱫᱤ ᱠᱟᱛᱮ ᱜᱟᱞᱢᱟᱨᱟᱣ ᱵᱤᱰᱟᱹᱣ ᱟᱵᱚ᱾ ᱦᱩᱭ ᱫᱟᱲᱮᱭᱟᱜᱼᱟ ᱟᱡ ᱜᱮ ᱠᱷᱟᱨᱟᱯ ᱟᱠᱟᱫᱼᱟᱭ, ᱩᱱᱤ ᱠᱟᱹᱴᱩᱵ ᱩᱫᱩᱜ ᱠᱟᱛᱮ ᱵᱚ ᱢᱮᱛᱟᱭᱟ, "ᱟᱢᱜᱮᱢ ᱵᱟᱹᱲᱤᱡ ᱟᱠᱟᱫ, ᱥᱟᱶᱛᱟ ᱥᱚᱢᱟᱡᱽ ᱨᱮᱱ ᱦᱚᱲ ᱵᱟᱹᱲᱤᱡ ᱮᱢ ᱫᱳᱥᱮᱫ ᱠᱚᱣᱟ᱾" ᱡᱟᱦᱟᱸ ᱯᱟᱦᱴᱟ ᱠᱷᱚᱱ ᱫᱚ ᱵᱷᱩᱞ ᱪᱩᱠ ᱦᱩᱭ ᱟᱠᱟᱱ, ᱟᱹᱞᱤᱧ ᱞᱤᱧ ᱢᱮᱱᱟ, ᱱᱚᱣᱟ ᱠᱚᱫᱚ ᱪᱤᱠᱟᱹ ᱞᱮᱠᱟ ᱩᱪᱤᱛ ᱠᱟᱱ ᱛᱟᱵᱚᱱᱟ᱾ ᱦᱳᱭ, ᱦᱳᱭ, ᱦᱳᱭ᱾ ᱵᱷᱩᱞ ᱪᱩᱠ ᱢᱟ ᱛᱟᱦᱮᱱ ᱜᱮᱭᱟ, ᱡᱟᱦᱟᱸ ᱯᱟᱦᱴᱟ ᱠᱷᱚᱱ, ᱵᱟᱝ ᱡᱟᱦᱟᱸ ᱯᱟᱦᱴᱟ ᱠᱷᱚᱱᱟᱜ᱾ ᱦᱳᱭ, ᱦᱳᱭ, ᱦᱳᱭ᱾ ᱡᱟᱦᱟᱸᱭ ᱦᱩᱭ ᱠᱟᱱᱟ, ᱱᱚᱣᱟ ᱠᱚᱫᱚ ᱵᱮᱥ ᱠᱟᱛᱷᱟ ᱵᱟᱝ ᱠᱟᱱᱟ ᱛᱚ᱾ ᱦᱳᱭ, ᱦᱳᱭ᱾ ᱟᱫᱚ ᱟᱹᱵᱤᱱ ᱢᱮᱛᱟ ᱠᱚᱵᱤᱱ ᱱᱤᱭᱟᱹ ᱜᱮ, ᱢᱟ ᱪᱮᱛᱟᱱ ᱫᱷᱟᱯ ᱫᱷᱟᱹᱨᱤᱡ ᱤᱧ ᱴᱷᱮᱱ ᱩᱛᱟᱹᱨ ᱠᱷᱚᱵᱚᱨ ᱥᱮᱴᱮᱨᱚᱜ ᱠᱟᱱᱟ, ᱤᱧᱟᱹᱜ ᱞᱩᱛᱩᱨ ᱨᱮ ᱛᱟᱠᱮᱨᱚᱜ ᱠᱟᱱᱟ, ᱟᱫᱚ ᱢᱟ ᱞᱟᱛᱟᱨ ᱫᱷᱟᱯ ᱨᱮ ᱢᱮᱱᱟᱜ ᱯᱮ ᱛᱟᱵᱚᱱᱟ, ᱱᱚᱣᱟ ᱠᱚ ᱥᱟᱞᱟ ᱜᱚᱴᱟᱭ ᱯᱮ, ᱵᱟᱯᱮ ᱫᱟᱲᱮᱭᱟᱜ ᱠᱷᱟᱱ ᱪᱮᱛᱟᱱ ᱫᱷᱟᱯ ᱨᱮ ᱥᱮᱴᱮᱨᱟᱹᱧ ᱛᱟᱵᱚᱱ ᱯᱮ, ᱟᱨ ᱟᱵᱚ ᱠᱚᱛᱮ ᱵᱚ ᱥᱟᱞᱟ ᱜᱚᱴᱟᱭᱟ, ᱢᱮᱛᱟ ᱠᱚᱵᱤᱱ ᱦᱟᱸᱜ, ᱱᱚᱣᱟ ᱜᱮ ᱟᱹᱵᱤᱱ ᱴᱷᱮᱱ ᱱᱮᱦᱚᱨ ᱛᱟᱦᱮᱱ ᱠᱟᱱᱟ ᱟᱹᱞᱤᱧᱟᱜ ᱦᱚᱸ᱾ ᱵᱟᱝᱟ, ᱚᱱᱠᱟ ᱜᱮᱞᱤᱧ ᱢᱮᱱ ᱠᱟᱫ ᱠᱚᱣᱟ ᱢᱮᱱ ᱫᱚ᱾ ᱟᱫᱚ ᱧᱟᱯᱟᱢ ᱫᱚᱞᱮ ᱵᱟᱞᱮ ᱧᱟᱯᱟᱢ ᱟᱠᱟᱱᱟ᱾ ᱦᱚᱸ, ᱦᱚᱸ, ᱦᱚᱸ᱾ ᱟᱫᱚ ᱜᱟᱯᱟ ᱢᱮᱭᱟᱝ, ᱢᱚᱝᱜᱚᱞ ᱵᱟᱨ ᱦᱤᱞᱳᱜ ᱦᱚᱭᱛᱚ ᱞᱤᱧ ᱪᱟᱞᱟᱜᱼᱟ ᱱᱟᱦᱟᱜ, ᱡᱩᱫᱤ ᱦᱚᱲᱢᱚ ᱠᱚ ᱵᱮᱥ ᱛᱟᱦᱮᱱ ᱛᱟᱹᱞᱤᱧᱟ᱾ ᱦᱳᱭ, ᱦᱳᱭ, ᱦᱳᱭ᱾ ᱧᱮᱞ, ᱛᱮᱦᱮᱧ ᱜᱟᱯᱟ ᱫᱚ ᱠᱟᱹᱴᱤᱡ, ᱢᱟᱱᱮ, ᱵᱮᱥ ᱠᱟᱹᱴᱤᱡ ᱵᱟᱹᱱᱩᱜ ᱞᱤᱧᱟ᱾ ᱦᱳᱭ, ᱟᱨ ᱥᱤᱛᱩᱝ ᱦᱚᱸ ᱥᱤᱛᱩᱝ ᱠᱟᱱᱟ ᱟᱹᱰᱤ ᱡᱳᱨ ᱜᱮ᱾ ᱟᱹᱰᱤ ᱵᱟᱹᱲᱛᱤ, ᱟᱹᱰᱤ ᱵᱟᱹᱲᱛᱤ, ᱟᱹᱰᱤ ᱵᱟᱹᱲᱛᱤ᱾ ᱴᱷᱤᱠ ᱜᱮᱭᱟ ᱯᱟᱨᱜᱟᱱᱟ ᱵᱟᱵᱟ, ᱱᱚᱜᱼᱚᱭ ᱟᱫᱚ ᱠᱟᱛᱷᱟ ᱢᱟ ᱟᱛᱨᱮ ᱠᱟᱱ ᱜᱮᱭᱟ, ᱟᱨ ᱱᱚᱣᱟ ᱠᱚ ᱥᱟᱞᱟ ᱜᱚᱴᱟ ᱨᱮᱱᱟᱜ ᱟᱹᱵᱤᱱ ᱦᱚᱸ ᱨᱤᱠᱟᱹ ᱪᱮᱥᱴᱟᱭ ᱛᱟᱵᱚᱱ ᱵᱤᱱ, ᱟᱹᱵᱤᱱ ᱪᱮᱛᱟᱱ ᱨᱮ ᱯᱟᱹᱛᱭᱟᱹᱣ ᱢᱮᱱᱟᱜᱼᱟ, ᱡᱟᱦᱟᱸᱛᱮ ᱟᱵᱚ ᱴᱷᱮᱱ ᱦᱚᱸ ᱟᱹᱰᱤ ᱟᱸᱴ ᱯᱟᱹᱛᱭᱟᱹᱣ ᱢᱮᱱᱟᱜ ᱛᱟᱭᱟ ᱯᱟᱨᱵᱚᱛᱤ ᱢᱩᱨᱢᱩ ᱛᱤᱠᱤᱱᱟᱜ, ᱡᱮ ᱱᱚᱣᱟ ᱤᱫᱤ ᱠᱟᱛᱮ ᱢᱤᱫ ᱫᱷᱟᱣ ᱫᱩᱯᱲᱩᱵ ᱦᱩᱭᱩᱜ ᱜᱮᱭᱟ᱾ ᱵᱟᱝ ᱟᱸᱡᱚᱢᱚᱜ ᱠᱟᱱᱟ᱾ ᱦᱮᱸ, ᱢᱮᱱᱮᱫᱼᱟ ᱞᱤᱧ, ᱟᱹᱞᱤᱧᱟᱜ ᱦᱚᱸ ᱟᱹᱵᱤᱱ ᱪᱮᱛᱟᱱ ᱨᱮ ᱟᱹᱰᱤ ᱯᱟᱹᱛᱭᱟᱹᱣ ᱢᱮᱱᱟᱜᱼᱟ, ᱥᱟᱶᱛᱮ ᱯᱟᱨᱵᱚᱛᱤ ᱢᱩᱨᱢᱩ ᱛᱤᱠᱤᱱ ᱦᱚᱸ ᱟᱵᱚ ᱪᱮᱛᱟᱱ ᱨᱮ ᱟᱹᱰᱤ ᱜᱟᱱ ᱯᱟᱹᱛᱭᱟᱹᱣ ᱢᱮᱱᱟᱜᱼᱟ, ᱡᱮ ᱱᱚᱣᱟ ᱤᱫᱤ ᱠᱟᱛᱮ ᱥᱟᱞᱟ ᱥᱚᱢᱟᱫᱷᱟᱱ ᱦᱩᱭᱩᱜᱼᱟ᱾ ᱟᱹᱠᱤᱱ ᱦᱟᱸᱜ ᱠᱤᱱ ᱢᱮᱱ ᱦᱚᱪᱚᱭᱮᱫᱼᱟ ᱱᱚᱣᱟ ᱱᱟᱦᱟᱜ᱾ ᱟᱫᱚ ᱢᱟ, ᱛᱤᱱᱟᱹᱜ ᱞᱚᱜᱚᱱ ᱜᱟᱱᱚᱜ ᱛᱟᱵᱚᱱᱟ, ᱩᱱᱟᱹᱜ ᱞᱚᱜᱚᱱ ᱵᱚ ᱥᱟᱞᱟ ᱥᱚᱞᱦᱮ ᱠᱟᱜ ᱢᱟ᱾ ᱦᱳᱭ, ᱫᱚᱨᱠᱟᱨ ᱫᱚ ᱵᱟᱝ, ᱢᱟᱱᱮ, ᱤᱧ ᱯᱟᱦᱴᱟ ᱠᱷᱚᱱ ᱫᱚ ᱤᱧ ᱫᱚ ᱞᱟᱦᱟ ᱠᱷᱚᱱ ᱤᱧ ᱪᱮᱥᱴᱟ ᱠᱟᱫ ᱜᱮᱭᱟ ᱱᱟᱦᱟᱜ, ᱱᱚᱣᱟ ᱠᱚ ᱫᱩᱲᱩᱵ ᱢᱟᱠᱚ᱾ ᱟᱫᱚ ᱫᱩᱲᱩᱵ ᱠᱚ ᱫᱩᱲᱩᱵᱟ, ᱛᱚᱵᱮ ᱛᱚᱵᱮᱱ ᱤᱭᱟᱹ ᱫᱟᱲᱮᱭᱟᱠᱚᱣᱟ᱾ ᱦᱳᱭ, ᱦᱳᱭ, ᱦᱳᱭ᱾ ᱛᱚᱵᱮ ᱵᱚᱞᱮᱧ ᱢᱮᱛᱟ ᱫᱮᱭᱟ᱾ ᱟᱫᱚ ᱛᱚᱵᱮ ᱩᱱᱤ ᱦᱚᱸ ᱢᱮᱱ ᱠᱟᱜ ᱴᱷᱤᱠ ᱢᱟ, ᱢᱟᱹᱡᱷᱤ ᱠᱚᱧ ᱜᱟᱯᱟᱞ ᱢᱟᱨᱟᱣ ᱠᱟᱱᱟ᱾ ᱦᱳᱭ, ᱦᱳᱭ᱾ ᱨᱤᱯᱳᱨᱴ ᱵᱟᱭ, ᱡᱚᱛᱚ ᱦᱚᱲᱟᱜ ᱛᱚ ᱠᱟᱹᱢᱤ ᱢᱟ ᱵᱮᱥᱛᱚ ᱨᱮ ᱢᱮᱱᱟᱜ ᱵᱚᱱᱟ᱾ ᱦᱳᱭ, ᱦᱳᱭ, ᱦᱳᱭ᱾ ᱱᱚᱣᱟ ᱫᱚ ᱧᱟᱯᱟᱢ ᱠᱟᱛᱮ ᱜᱟᱯᱟᱞ ᱱᱟᱯᱟᱭᱚᱜ ᱛᱟᱵᱚᱱᱟ᱾ ᱦᱳᱭ, ᱦᱳᱭ᱾ ᱟᱨ ᱡᱟᱦᱟᱸᱭ ᱠᱚ ᱡᱩᱫᱤ ᱵᱟᱠᱚ ᱢᱮᱫ ᱞᱩᱛᱩᱨᱟᱜᱼᱟ, ᱩᱱᱠᱩ ᱤᱫᱤ ᱠᱟᱛᱮ ᱦᱚᱸ ᱟᱵᱚ ᱵᱚ ᱨᱚᱲ ᱨᱟᱠᱟᱵ ᱢᱟ ᱡᱮ ᱱᱩᱠᱩ ᱠᱚ ᱵᱟᱠᱚ ᱢᱮᱫ ᱞᱩᱛᱩᱨᱟᱜ ᱠᱟᱱᱟ, ᱚᱱᱟ ᱦᱚᱸᱵᱚ ᱨᱚᱲ ᱨᱟᱠᱟᱵᱟ, ᱡᱟᱦᱟᱸᱛᱮ ᱟᱵᱚ ᱛᱟᱞᱟᱨᱮ ᱡᱮᱢᱚᱱ ᱠᱷᱟᱹᱣ ᱠᱷᱟᱢᱲᱟᱣ ᱱᱮᱭᱟᱣ ᱨᱚᱯᱚᱲ ᱟᱞᱚ ᱛᱟᱦᱮᱱ ᱢᱟ ᱛᱟᱵᱚᱱ᱾ ᱦᱳᱭ, ᱦᱳᱭ᱾ ᱴᱷᱤᱠ ᱜᱮᱭᱟ, ᱯᱟᱨᱜᱟᱱᱟ ᱵᱟ, ᱦᱚᱸ, ᱴᱷᱤᱠ ᱜᱮᱭᱟ, ᱦᱚᱸ, ᱴᱷᱤᱠ ᱜᱮᱭᱟ, ᱯᱟᱨᱜᱟᱱᱟ ᱵᱟᱵᱟ, ᱢᱟ ᱟᱹᱵᱤᱱᱟᱜ ᱠᱟᱹᱢᱤ ᱟᱛᱨᱮ ᱨᱮ ᱟᱹᱞᱤᱧ ᱦᱚᱸ ᱛᱟᱺᱜᱤ ᱞᱤᱧ ᱛᱟᱦᱮᱸᱭᱮᱱᱟ ᱛᱚᱵᱮ᱾ ᱦᱮᱸ, ᱴᱷᱤᱠ᱾ ᱦᱚᱸ, ᱢᱟ ᱡᱚᱦᱟᱨ, ᱡᱚᱦᱟᱨ, ᱡᱚᱦᱟᱨ᱾ ᱦᱮᱸ, ᱡᱚᱦᱟᱨ᱾